ᱡᱚᱦᱟᱨ ᱜᱮ᱾ ᱛᱮᱦᱮᱧ ᱱᱚᱣᱟ ᱥᱟᱱᱛᱟᱞᱤ ᱡᱤᱭᱚᱱ ᱤᱭᱩᱴᱩᱵᱽ ᱪᱮᱱᱮᱞ ᱨᱮ ᱢᱤᱫ ᱵᱟᱨ ᱥᱟᱶᱛᱟ ᱨᱮᱱᱟᱜ ᱢᱟᱨᱮ ᱥᱟᱸᱫᱮᱥ ᱤᱧ ᱞᱟᱹᱭ ᱥᱟᱰᱮᱭᱮᱫᱟ, ᱥᱮ ᱱᱚᱰᱮᱧ ᱨᱚᱯᱚᱲᱚᱜ ᱠᱟᱱᱟ, ᱞᱟᱹᱭ ᱥᱟᱰᱮᱭᱮᱫᱟᱹᱧ᱾ ᱟᱨ ᱱᱚᱝᱠᱟᱱᱟᱜ ᱜᱮ ᱱᱚᱜᱼᱚᱭ ᱡᱮ ᱛᱮᱦᱮᱧ ᱟᱵᱚ ᱱᱚᱣᱟ ᱟᱛᱳ ᱴᱚᱞᱟ ᱠᱚᱵᱚᱱ ᱵᱮᱱᱟᱣ ᱨᱟᱠᱟᱵ ᱟᱠᱟᱫᱟ, ᱛᱮᱦᱮᱧ ᱱᱚᱣᱟ ᱨᱮᱱᱟᱜ ᱯᱷᱮᱰᱟᱛ ᱡᱟᱦᱟᱸ ᱢᱤᱫ ᱵᱟᱨ ᱞᱟᱹᱭ ᱥᱟᱱᱟᱧ ᱠᱟᱱᱟ, ᱡᱮ ᱟᱛᱳ ᱢᱤᱫᱴᱟᱝ ᱪᱷᱟᱹᱴᱭᱟᱹᱨ ᱮᱱᱟ, ᱟᱛᱳ ᱠᱟᱛᱷᱟ ᱡᱟᱦᱟᱸ ᱥᱚᱵᱫᱚ ᱦᱮᱡ ᱮᱱᱟ, ᱱᱚᱣᱟ ᱫᱚ ᱚᱠᱟ ᱞᱮᱠᱟᱨᱮ ᱦᱮᱡ ᱟᱠᱟᱱᱟ? ᱟᱫᱚ ᱱᱚᱣᱟ ᱨᱮᱱᱟᱜ ᱛᱮᱞᱟ ᱞᱮᱠᱟᱛᱮ ᱞᱟᱹᱭ ᱦᱩᱭᱩᱜ ᱠᱟᱱᱟ ᱡᱮ ᱱᱚᱣᱟ ᱫᱚ ᱢᱤᱫ ᱚᱠᱛᱮ ᱟᱵᱚ ᱮᱱᱟᱱ ᱢᱤᱫ ᱚᱠᱛᱮ ᱥᱮᱫᱟᱭ ᱡᱩᱜᱽ ᱨᱮ ᱡᱟᱦᱟᱸ ᱥᱤᱱᱫᱷᱩ ᱥᱚᱵᱷᱚᱛᱟ ᱥᱮ ᱦᱚᱨᱚᱯᱯᱟ ᱢᱚᱦᱮᱱᱡᱳᱫᱟᱲᱳ ᱠᱚᱨᱮ ᱡᱟᱦᱟᱸ ᱠᱚᱵᱚᱱ ᱛᱟᱦᱮᱸ ᱞᱮᱱᱟ, ᱚᱸᱰᱮ ᱡᱟᱦᱟᱸ ᱵᱟᱹᱭᱨᱤ ᱠᱚᱣᱟᱜ ᱱᱟᱦᱟᱪᱟᱨ ᱛᱮ ᱟᱵᱚ ᱡᱟᱦᱟᱸ ᱵᱚᱱ ᱫᱟᱹᱲ ᱞᱮᱜᱼᱟ, ᱫᱟᱹᱲ ᱠᱟᱛᱮᱫ ᱮᱱᱟᱱ ᱫᱚ ᱱᱚᱣᱟ ᱵᱤᱨ ᱫᱤᱥᱚᱢ, ᱵᱩᱨᱩ ᱫᱤᱥᱚᱢ ᱛᱟᱦᱮᱸ ᱞᱮᱱᱟ᱾ ᱛᱮᱦᱮᱧ ᱫᱚ ᱜᱚᱴᱟ ᱜᱮ ᱟᱵᱚ ᱱᱚᱜᱼᱚᱭ, ᱟᱫᱚ ᱩᱱ ᱚᱠᱛᱮ ᱟᱵᱚ ᱵᱟᱹᱭᱨᱤ ᱠᱚ ᱥᱟᱞᱟᱜ ᱡᱟᱦᱟᱸ ᱛᱩᱯᱩᱜ ᱛᱟᱯᱟᱢ ᱠᱟᱛᱮ ᱟᱵᱚ ᱵᱚᱱ ᱵᱷᱟᱜᱟᱣ ᱦᱚᱪᱚ ᱞᱮᱱᱟ, ᱟᱵᱚᱨᱮᱱ ᱯᱩᱨᱩᱫᱷᱩᱞ ᱟᱹᱜᱤᱞ ᱦᱟᱯᱲᱟᱢ ᱠᱚ᱾ ᱟᱫᱚ ᱛᱤᱦᱤᱧ ᱡᱟᱦᱟᱸ ᱚᱱᱟ ᱨᱮᱱᱟᱜ ᱜᱮ ᱛᱤᱦᱤᱧ ᱵᱚᱱ ᱵᱟᱰᱟᱭ ᱫᱟᱲᱮᱭᱟᱜ ᱠᱟᱱᱟ ᱡᱮ ᱟᱛᱳ ᱫᱚ ᱚᱠᱟ ᱞᱮᱠᱟᱨᱮ ᱵᱮᱱᱟᱣ ᱞᱮᱱᱟ, ᱱᱚᱣᱟ ᱨᱮᱱᱟᱜ ᱢᱤᱫ ᱵᱟᱨ ᱠᱟᱛᱷᱟ ᱚᱱᱟᱜᱤᱧ ᱞᱟᱹᱭ ᱟᱸᱡᱚᱢ ᱟᱵᱚᱱ ᱠᱟᱱᱟ᱾ ᱡᱮ ᱱᱚᱜᱼᱚᱭ ᱟᱛᱳ ᱥᱚᱵᱫᱚ ᱫᱚ ᱚᱠᱟ ᱞᱮᱠᱟᱨᱮ ᱦᱮᱡ ᱟᱠᱟᱱᱟ, ᱚᱱᱟᱜᱮ ᱦᱟᱸᱰᱮ ᱱᱟᱜᱟᱢ ᱠᱷᱚᱱᱟᱜ ᱯᱟᱸᱡᱟ ᱟᱹᱜᱩ ᱠᱟᱛᱮ ᱧᱟᱢ ᱦᱩᱭ ᱟᱠᱟᱱᱟ, ᱥᱮ ᱚᱸᱰᱮ ᱠᱷᱚᱱ ᱠᱷᱚᱸᱫᱽᱨᱚᱱ ᱠᱟᱛᱮ ᱟᱹᱜᱩ ᱦᱩᱭ ᱟᱠᱟᱱᱟ᱾ ᱟᱛᱳ ᱫᱚ ᱡᱮ ᱦᱤᱞᱳᱜ ᱟᱵᱚ ᱵᱚᱱ ᱚᱸᱰᱮ ᱵᱚᱱ ᱵᱷᱟᱜᱟᱣ ᱠᱟᱛᱮ ᱟᱵᱚ ᱵᱚᱱ ᱪᱷᱩᱰᱟᱹᱨ ᱞᱮᱱᱟ, ᱵᱤᱨ ᱵᱩᱨᱩ ᱦᱟᱱᱠᱩ ᱱᱚᱛᱮ ᱠᱚ ᱪᱟᱞᱟᱣᱱᱟ, ᱱᱩᱠᱩ ᱦᱚᱲ ᱠᱚᱛᱮᱠ ᱱᱚᱛᱮ ᱠᱚᱛᱮᱠ ᱦᱟᱱᱛᱮ, ᱚᱱᱠᱟ ᱠᱟᱛᱮ ᱢᱤᱫ ᱫᱤᱱ ᱦᱤᱞᱳᱜ ᱚᱠᱟ ᱚᱠᱛᱮ ᱪᱚᱝ ᱱᱚᱣᱟ ᱥᱤᱧᱚᱛ ᱫᱤᱥᱚᱢ ᱨᱮᱜᱮ ᱟᱨᱦᱚᱸ ᱚᱠᱟ ᱠᱚᱨᱮ ᱪᱚᱝ ᱠᱚ ᱧᱟᱯᱟᱢ ᱞᱮᱱᱟ᱾ ᱧᱟᱯᱟᱢ ᱠᱟᱛᱮ ᱡᱟᱦᱟᱸ ᱰᱤ ᱰᱤᱸᱰᱟᱹ ᱠᱚᱠᱚ ᱵᱮᱱᱟᱣ ᱞᱮᱫᱟ, ᱟᱫᱚ ᱚᱱᱟ ᱰᱤ ᱰᱤᱸᱰᱟᱹ ᱠᱚ ᱵᱮᱱᱟᱣ ᱠᱮᱫᱟ᱾ ᱟᱫᱚ ᱵᱮᱱᱟᱣ ᱠᱟᱛᱮ ᱡᱟᱦᱟᱸ ᱟᱛᱳ ᱴᱚᱞᱟ ᱠᱚ ᱵᱮᱱᱟᱣ ᱠᱮᱫᱟ, ᱰᱤ ᱰᱤᱸᱰᱟᱹ ᱡᱚᱠᱷᱚᱱ ᱠᱚ ᱵᱮᱱᱟᱣ ᱠᱮᱫᱟ, ᱟᱫᱚ ᱩᱱ ᱥᱚᱢᱚᱭ ᱡᱟᱦᱟᱸ ᱠᱚ ᱪᱷᱟᱹᱴᱭᱟᱹᱨᱟᱜ ᱠᱟᱱᱟ ᱱᱚᱣᱟ ᱟᱛᱳ ᱠᱟᱛᱷᱟ, ᱚᱱᱟ ᱟᱛᱳ ᱠᱟᱛᱷᱟ ᱫᱚ ᱚᱱᱟ ᱱᱟᱜᱟᱢ ᱫᱤᱥᱟᱹ ᱠᱟᱛᱮᱫ ᱜᱮᱠᱚ ᱪᱷᱟᱹᱴᱭᱟᱹᱨᱟᱜ ᱛᱟᱦᱮᱸ ᱠᱟᱱᱟ᱾ ᱱᱟᱜᱟᱢ ᱫᱤᱥᱟᱹ ᱠᱟᱛᱮᱫ ᱜᱮ ᱚᱱᱟ ᱟᱛᱳ ᱧᱩᱛᱩᱢ ᱫᱚᱠᱚ ᱪᱷᱟᱹᱴᱭᱟᱹᱨᱟᱜ ᱛᱟᱦᱮᱸ ᱠᱟᱱᱟ᱾ ᱪᱮᱫ ᱞᱮᱠᱟ? ᱡᱮ ᱚᱱᱮ ᱠᱚ ᱟᱫ ᱛᱩᱫ ᱞᱮᱱ, ᱚᱱᱮ ᱡᱮ ᱚᱸᱰᱮ ᱠᱚ ᱟᱫ ᱛᱩᱫ ᱞᱮᱱ, ᱚᱱᱟ ᱟᱫ ᱛᱩᱫ ᱠᱷᱚᱱ ᱜᱮ ᱱᱚᱣᱟ ᱟᱛᱳ ᱠᱟᱛᱷᱟ ᱫᱚ ᱱᱚᱰᱮ ᱫᱚᱠᱚ ᱪᱷᱟᱹᱴᱭᱟᱹᱨ ᱞᱮᱫᱟ᱾ ᱦᱚᱸᱜᱼᱚ ᱱᱚᱣᱟ᱾ ᱟᱫᱚ ᱟᱵᱚᱣᱟᱜ ᱫᱚ ᱱᱚᱣᱟ ᱦᱚᱭᱛᱳ ᱠᱷᱟᱴᱚ ᱢᱟᱪᱷᱟ ᱛᱤᱧ ᱞᱟᱹᱭ ᱠᱮᱜᱼᱟ, ᱠᱤᱱᱛᱩ ᱱᱚᱝᱠᱟ ᱜᱮ ᱟᱵᱚᱣᱟᱜ ᱫᱚ ᱢᱟᱨᱮ ᱢᱟᱨᱮ ᱡᱤᱱᱤᱥ, ᱱᱚᱝᱠᱟ ᱜᱮ ᱟᱵᱚᱣᱟᱜ ᱢᱟᱨᱮ ᱢᱟᱨᱮ ᱥᱚᱵᱫᱚ ᱠᱚ ᱢᱮᱱᱟᱜ ᱛᱟᱵᱚᱱ ᱜᱮᱭᱟ ᱟᱹᱰᱤ ᱟᱹᱰᱤ ᱜᱮ᱾ ᱟᱫᱚ ᱩᱱᱟᱹᱜ ᱠᱤᱪᱷᱩ ᱫᱚ ᱵᱟᱹᱧ ᱨᱚᱲᱮᱫ ᱠᱟᱱᱟ, ᱛᱚᱵᱮ ᱱᱤᱭᱟᱹ ᱠᱷᱟᱴᱚ ᱢᱟᱪᱷᱟ ᱛᱮ ᱱᱤᱭᱟᱹ ᱜᱮ ᱨᱚᱲ ᱠᱮᱫᱟ᱾ ᱚᱱᱮ ᱡᱮᱵᱚᱱ ᱟᱫ ᱛᱩᱫ ᱞᱮᱱ ᱟᱨ ᱠᱚ ᱧᱟᱯᱟᱢ ᱨᱩᱣᱟᱹᱲ ᱞᱮᱱ, ᱩᱱᱨᱮ ᱟᱫᱚ ᱠᱚ ᱱᱚᱜᱼᱚᱭ ᱪᱚ ᱟᱵᱚ ᱠᱟᱱ ᱜᱮᱭᱟᱵᱚᱱ, ᱚᱱᱠᱟ ᱠᱟᱛᱮ ᱱᱚᱜᱼᱚᱭ ᱰᱤ ᱰᱤᱸᱰᱟᱹ ᱵᱮᱱᱟᱣ ᱠᱟᱛᱮ ᱟᱫᱚ ᱚᱱᱟ ᱟᱛᱳ ᱴᱚᱞᱟ ᱡᱚᱠᱷᱚᱱ ᱠᱚ ᱪᱷᱟᱹᱴᱭᱟᱹᱨ ᱮᱫᱟ ᱱᱚᱣᱟ ᱟᱛᱳ, ᱩᱱ ᱥᱚᱢᱚᱭ ᱚᱱᱟ ᱟᱫ ᱛᱩᱫ ᱞᱮᱱ ᱠᱚ, ᱚᱱᱟ ᱟᱫ ᱛᱩᱫ ᱠᱷᱚᱡ ᱜᱮ ᱱᱚᱣᱟ ᱟᱛᱳ ᱠᱟᱛᱷᱟ ᱫᱚ ᱠᱚ ᱪᱷᱟᱹᱴᱭᱟᱹᱨᱟᱜ ᱛᱟᱦᱮᱸ ᱠᱟᱱᱟ᱾ ᱡᱚᱦᱟᱨ᱾ ᱱᱚᱣᱟ ᱠᱷᱟᱴᱚ ᱢᱟᱪᱷᱟᱛᱮ ᱱᱚᱣᱟ ᱟᱛᱳ ᱥᱚᱵᱫᱚ ᱨᱮᱱᱟᱜ ᱡᱟᱦᱟᱸ ᱠᱟᱛᱷᱟ ᱚᱠᱟ ᱞᱮᱠᱟᱨᱮ ᱦᱮᱡ ᱟᱠᱟᱱᱟ, ᱱᱚᱣᱟ ᱥᱟᱱᱛᱟᱲᱤ ᱡᱤᱭᱚᱱ ᱨᱮ ᱤᱭᱩᱴᱩᱵᱽ ᱪᱮᱱᱮᱞ ᱨᱮ ᱱᱚᱣᱟ ᱤᱧ ᱞᱟᱹᱭ ᱥᱟᱰᱮᱭᱟᱫ ᱵᱚᱱᱟ᱾ ᱡᱟᱜᱮ᱾